10 ᱵᱚᱪᱷᱚᱨ ᱞᱟᱦᱟ ᱠᱷᱚᱱ ᱨᱚᱵᱮᱱ ᱫᱚ ᱚᱠᱚᱭ ᱜᱷᱟᱨᱚᱸᱡᱽ ᱨᱮᱱ ᱦᱚᱸ ᱵᱟᱠᱚ ᱟᱛᱟᱝ ᱤᱫᱤ ᱠᱟᱱ ᱛᱟᱦᱮᱸ ᱠᱟᱱᱟ᱾ ᱮᱱᱛᱮ ᱛᱤᱱᱟᱹᱜ ᱫᱚᱢ ᱛᱮ ᱡᱟᱦᱟᱸᱭ ᱜᱷᱟᱨᱚᱸᱡᱽ ᱨᱮᱱ ᱠᱚ ᱩᱱᱤ ᱟᱛᱟᱝ ᱮ ᱞᱟᱹᱜᱤᱫ ᱠᱚ ᱠᱩᱨᱩᱢᱩᱴᱩᱭᱟ, ᱢᱮᱱᱠᱷᱟᱱ ᱩᱱᱤᱭᱟᱜ ᱵᱟᱹᱲᱤᱡ ᱵᱮᱣᱦᱟᱨ ᱟᱨ ᱞᱟᱹᱲᱦᱟᱹᱭ ᱡᱷᱚᱜᱽᱲᱟ ᱨᱮᱭᱟᱜ ᱜᱩᱱ ᱪᱚᱞᱚᱱ ᱤᱭᱟᱹᱛᱮ ᱦᱚᱲ ᱠᱚᱫᱚ ᱩᱱᱤ ᱮᱥᱠᱟᱨ ᱥᱮ ᱟᱱᱟᱛ ᱜᱮᱠᱚ ᱟᱲᱟᱜ ᱜᱤᱰᱤ ᱠᱟᱭ ᱠᱟᱱ ᱛᱟᱦᱮᱸ ᱠᱟᱱᱟ᱾ ᱢᱮᱱᱠᱷᱟᱱ ᱱᱤᱭᱟᱹ ᱫᱚᱢ ᱛᱮᱫᱚ ᱨᱟᱹᱡᱤᱱᱟ ᱜᱷᱟᱨᱚᱸᱡᱽ ᱨᱮᱱ ᱠᱚᱫᱚ ᱩᱱᱤ ᱟᱛᱟᱝ ᱮ ᱞᱟᱹᱜᱤᱫ ᱠᱚ ᱢᱮᱱ ᱡᱚᱝ ᱠᱮᱫᱟ᱾ ᱟᱰᱮ ᱯᱟᱥᱮ ᱨᱮᱱ ᱡᱚᱛᱚ ᱦᱚᱲ ᱠᱚ ᱦᱩᱫᱤᱥᱮᱫ ᱠᱟᱱ ᱛᱟᱦᱮᱸ ᱠᱟᱱᱟ ᱡᱮ ᱛᱷᱚᱲᱟ ᱫᱤᱱ ᱨᱟᱹᱡᱤᱱᱟ ᱛᱟᱠᱚᱣᱟᱜ ᱜᱷᱟᱨᱚᱸᱡᱽ ᱨᱮ ᱛᱟᱦᱮᱸ ᱠᱟᱛᱮ ᱩᱱᱠᱩ ᱦᱚᱸᱠᱚ ᱟᱲᱟᱜ ᱜᱤᱰᱤ ᱠᱟᱭᱟ᱾ ᱢᱮᱱᱠᱷᱟᱱ ᱱᱚᱰᱮ ᱱᱚᱝᱠᱟ ᱦᱩᱭᱱᱟ, ᱚᱠᱟ ᱫᱚ ᱱᱤᱛ ᱦᱟᱹᱵᱤᱡ ᱛᱤᱥ ᱦᱚᱸ ᱵᱟᱝ ᱦᱩᱭ ᱟᱠᱟᱱ ᱛᱟᱦᱮᱸ ᱠᱟᱱ᱾ ᱨᱚᱵᱮᱱ ᱫᱚ ᱱᱤᱭᱟᱹ ᱫᱚᱢ ᱛᱮᱦᱚᱸ ᱡᱚᱛᱚ ᱦᱚᱲ ᱠᱚ ᱥᱚᱸᱜᱮ ᱛᱮ ᱵᱮᱥᱩᱞᱩᱠᱮ ᱵᱮᱣᱦᱟᱨ ᱠᱮᱫᱟ ᱟᱨ ᱨᱟᱸᱜᱟᱣ ᱛᱮ ᱚᱲᱟᱜ ᱨᱮᱭᱟᱜ ᱴᱤᱵᱷᱤ ᱦᱚᱸᱭ ᱨᱟᱹᱯᱩᱫ ᱠᱮᱫᱟ᱾ ᱢᱮᱱᱠᱷᱟᱱ ᱨᱟᱹᱡᱤᱱᱟ ᱫᱚ ᱴᱤᱵᱷᱤ ᱨᱟᱹᱯᱩᱫ ᱨᱮᱭᱟᱜ ᱡᱤᱢᱟᱹ ᱫᱚ ᱟᱡ ᱜᱮ ᱦᱟᱛᱟᱣ ᱠᱮᱫᱟ, ᱚᱠᱟ ᱫᱚ ᱛᱤᱦᱤᱧ ᱦᱟᱹᱵᱤᱡ ᱨᱚᱵᱮᱱ ᱥᱚᱸᱜᱮ ᱛᱮ ᱛᱤᱥ ᱦᱚᱸ ᱵᱟᱝ ᱦᱩᱭ ᱟᱠᱟᱱ ᱛᱟᱦᱮᱸ ᱠᱟᱱ, ᱚᱠᱟ ᱫᱚ ᱩᱱᱤᱭᱟᱜ ᱥᱟᱹᱡᱟᱹᱭ ᱮᱴᱟᱜ ᱦᱚᱲ ᱠᱚ ᱧᱟᱢᱟ᱾ ᱢᱮᱱᱠᱷᱟᱱ ᱨᱟᱹᱡᱤᱱᱟ ᱫᱚ ᱚᱱᱠᱟ ᱜᱮ ᱟᱛᱟᱝ ᱠᱮᱫᱮᱭᱟ, ᱚᱠᱟ ᱞᱮᱠᱟ ᱫᱚ ᱨᱚᱵᱮᱱ ᱮ ᱛᱟᱦᱮᱸ ᱠᱟᱱ᱾ ᱱᱚᱣᱟ ᱠᱟᱛᱷᱟ ᱛᱮ ᱨᱚᱵᱮᱱᱟᱜ ᱵᱷᱤᱛᱨᱤ ᱚᱱᱛᱚᱨ ᱦᱟᱹᱵᱤᱡ ᱡᱚᱴᱮᱫ ᱮᱱ ᱛᱟᱭᱟ ᱟᱨ ᱩᱱᱤ ᱫᱚ ᱠᱷᱩᱫ ᱟᱡ ᱛᱮᱜᱮ ᱵᱚᱫᱚᱞᱚᱜ ᱨᱮᱭᱟᱜ ᱮ ᱱᱤᱴ ᱠᱮᱫᱟ᱾ ᱯᱩᱨᱟᱹ 2 ᱢᱟᱹᱦᱱᱟᱹ ᱛᱟᱭᱚᱢ ᱛᱮ ᱟᱰᱮ ᱯᱟᱥᱮ ᱨᱮᱱ ᱡᱚᱛᱚ ᱦᱚᱲ ᱠᱚᱠᱚ ᱧᱮᱞ ᱠᱮᱫᱮᱭᱟ ᱟᱨ ᱚᱠᱚᱭ ᱦᱚᱸ ᱵᱟᱠᱚ ᱯᱟᱹᱛᱭᱟᱹᱣ ᱞᱮᱱᱟ ᱡᱮ ᱩᱱᱤ ᱫᱚ ᱩᱱᱤ ᱨᱚᱵᱮᱱ ᱠᱟᱱ ᱜᱮᱭᱟᱭ᱾ ᱵᱚᱭᱦᱟ ᱠᱚ, ᱟᱵᱚ ᱡᱚᱛᱚ ᱱᱚᱣᱟ ᱵᱚᱱ ᱦᱩᱫᱤᱥᱟ ᱡᱮ ᱟᱵᱚ ᱡᱚᱛᱚ ᱠᱚ ᱢᱚᱡᱽ ᱵᱚᱱ ᱛᱟᱦᱮᱱ, ᱢᱮᱱᱠᱷᱟᱱ ᱱᱚᱰᱮ ᱨᱟᱹᱡᱤᱱᱟ ᱫᱚ ᱚᱱᱠᱟ ᱜᱮ ᱟᱛᱟᱝ ᱠᱮᱫᱮᱭᱟ, ᱚᱠᱟ ᱞᱮᱠᱟ ᱫᱚ ᱨᱚᱵᱮᱱ ᱮ ᱛᱟᱦᱮᱸ ᱠᱟᱱ᱾ ᱥᱚᱱᱚᱛ ᱵᱟᱭᱵᱮᱞ ᱮ ᱢᱮᱱᱮᱫ ᱠᱟᱱᱟ, ᱡᱚᱛᱚ ᱦᱚᱲ ᱠᱚ ᱟᱯᱱᱟᱨ ᱠᱷᱚᱱ ᱥᱚᱨᱚᱥ ᱵᱩᱡᱷᱟᱹᱣ ᱠᱚᱢ ᱟᱨ ᱩᱱᱠᱩ ᱟᱛᱟᱝ ᱠᱚᱢ᱾ ᱛᱤᱦᱤᱧ ᱥᱮᱛᱟᱜ ᱨᱮ ᱢᱤᱫᱴᱮᱱ ᱠᱩᱠᱞᱤ, ᱪᱮᱫ ᱟᱢ ᱫᱚ ᱟᱢ ᱟᱰᱮ ᱯᱟᱥᱮ ᱨᱮᱱ ᱦᱚᱲ ᱠᱚ ᱪᱮᱫ ᱞᱮᱠᱟ ᱢᱮᱱᱟᱜ ᱠᱚᱣᱟ, ᱩᱱᱠᱩ ᱚᱱᱠᱟ ᱜᱮ ᱟᱛᱟᱝ ᱞᱟᱹᱜᱤᱫ ᱮᱢ ᱥᱟᱯᱲᱟᱣ ᱜᱮᱭᱟ? ᱤᱥᱚᱨ ᱫᱚ ᱱᱚᱣᱟ ᱠᱟᱹᱢᱤ ᱨᱮ ᱟᱢᱮ ᱜᱚᱲᱚ ᱟᱢᱟ᱾